ᱦᱮᱸ, ᱟᱞᱮ ᱠᱚ ᱢᱮᱛᱟᱞᱮ ᱠᱟᱱᱟ ᱡᱮ ᱯᱷᱳᱱ ᱱᱟᱢᱵᱟᱨ ᱫᱮᱱ, ᱛᱟᱨᱯᱚᱨᱮ ᱢᱮᱱ ᱦᱩᱭᱩᱜ ᱠᱟᱱᱟ ᱡᱮ ᱟᱞᱮᱭᱟᱜ ᱨᱩᱢ ᱛᱮ ᱦᱤᱡᱩᱜ ᱦᱩᱭᱩᱜᱼᱟ᱾ ᱟᱪᱪᱷᱟ᱾ ᱦᱮᱸ, ᱟᱞᱮ ᱥᱟᱛᱮ ᱫᱟᱬᱟᱱ ᱪᱟᱞᱟᱜ ᱦᱩᱭᱩᱜᱼᱟ᱾ ᱟᱨ ᱢᱟᱱᱮ ᱥᱚᱯᱤᱝ ᱡᱟᱦᱟᱸ ᱜᱮᱢ ᱢᱮᱱᱟ ᱚᱱᱟᱜᱤᱧ ᱠᱤᱨᱤᱧ ᱟᱢᱟ, ᱡᱟᱦᱟᱸ ᱛᱤᱱᱟᱹᱜ ᱯᱚᱭᱥᱟᱢ ᱦᱟᱛᱟᱣᱟ ᱚᱱᱟᱜᱤᱧ ᱮᱢᱟᱢᱟ, ᱚᱱᱠᱟ᱾ ᱟᱪᱪᱷᱟ, ᱟᱪᱪᱷᱟ᱾ ᱚᱱᱠᱟᱱ ᱵᱟᱹᱲᱤᱡ ᱠᱟᱛᱷᱟ, ᱚᱱᱠᱟ ᱯᱨᱚᱥᱛᱟᱵ ᱮᱢ ᱦᱩᱭᱱᱟ᱾ ᱛᱚ ᱚᱱᱟᱨᱮ ᱟᱞᱮ ᱫᱚ ᱵᱟᱞᱮ ᱥᱟᱢᱤᱞ ᱞᱮᱱᱟ᱾ ᱚᱱᱟ ᱨᱮᱫᱚ ᱢᱮᱱ ᱦᱩᱭᱱᱟ ᱡᱮ ᱟᱞᱮ ᱫᱚ ᱱᱚᱝᱠᱟ ᱫᱚ ᱵᱟᱞᱮ ᱠᱚᱨᱟᱣᱟ, ᱟᱞᱮ ᱫᱚ ᱠᱟᱹᱢᱤ ᱞᱮ ᱦᱮᱡ ᱟᱠᱟᱱᱟ, ᱠᱟᱹᱢᱤ ᱠᱟᱛᱮ ᱞᱮ ᱡᱚᱢᱟ᱾ ᱦᱮᱸ, ᱛᱚ ᱚᱱᱟ ᱠᱟᱛᱷᱟ ᱵᱟᱞᱮ ᱟᱸᱡᱚᱢ ᱠᱷᱟᱹᱛᱤᱨ ᱫᱚᱥᱟᱨ ᱦᱤᱞᱳᱜ, ᱢᱟᱱᱮ ᱫᱚᱥᱟᱨ ᱫᱤᱱ ᱠᱚ ᱢᱮᱛᱟᱞᱮ ᱠᱟᱱᱟ, ᱜᱟᱯᱟ ᱠᱷᱚᱱ ᱫᱚ ᱢᱟᱱᱮ ᱠᱟᱹᱢᱤ ᱫᱚ ᱟᱞᱚᱯᱮ ᱦᱤᱡᱩᱜᱼᱟ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱵᱟᱲᱟᱭᱟ ᱥᱤᱞᱯᱚ ᱛᱮ ᱯᱚᱥᱪᱤᱢ ᱵᱟᱝᱞᱟ ᱟᱹᱰᱤ ᱛᱟᱭᱱᱚᱢ ᱟᱠᱟᱱᱟ, ᱢᱮᱱᱠᱷᱟᱱ ᱠᱟᱸᱠᱥᱟ ᱱᱚᱣᱟ ᱢᱩᱞᱩᱠ ᱨᱮ, ᱠᱟᱸᱠᱥᱟ ᱟᱲᱮ ᱯᱟᱥᱮ ᱨᱮ ᱡᱟᱦᱟᱸ ᱯᱟᱱᱟᱜᱚᱲ ᱵᱟᱡᱟᱨ, ᱚᱸᱰᱮ ᱥᱤᱞᱯᱚ ᱛᱟᱞᱩᱠ ᱵᱮᱱᱟᱣ ᱟᱠᱟᱱᱟ᱾ ᱯᱚᱥᱪᱤᱢ ᱵᱟᱝᱞᱟ ᱨᱮᱱᱟᱜ ᱥᱮ ᱯᱚᱥᱪᱤᱢ ᱵᱟᱝᱞᱟ ᱨᱮᱱ ᱢᱩᱠᱠᱷᱚᱢᱚᱱᱛᱨᱤᱭᱟᱜ ᱥᱚᱯᱱᱮᱨ ᱢᱤᱫᱴᱮᱱ ᱯᱨᱚᱠᱚᱞᱯᱚ ᱥᱮ ᱠᱩᱠᱢᱩ ᱨᱮᱱᱟᱜ ᱢᱤᱫᱴᱮᱱ ᱯᱨᱚᱠᱚᱞᱯᱚ᱾ ᱟᱨ ᱱᱚᱰᱮ ᱥᱟᱱᱟᱢ ᱡᱟᱹᱛ ᱨᱮᱱ ᱜᱮ ᱦᱚᱲ ᱠᱚ ᱠᱟᱹᱢᱤᱭᱟ, ᱚᱱᱟ ᱥᱟᱶ ᱥᱟᱶᱛᱮ ᱟᱵᱚ ᱟᱹᱫᱤᱵᱟᱹᱥᱤ ᱠᱚᱨᱮ ᱦᱚᱸ ᱠᱚ ᱠᱟᱹᱢᱤᱭᱟ᱾ ᱱᱚᱰᱮ ᱢᱤᱫᱴᱮᱱ ᱟᱹᱰᱤ ᱢᱟᱨᱟᱝ ᱚᱵᱷᱤᱡᱳᱜᱽ ᱨᱟᱠᱟᱵ ᱠᱟᱱ ᱛᱟᱦᱮᱸᱫ᱾ ᱱᱚᱰᱮ ᱢᱮᱱᱟᱜ ᱠᱚᱣᱟ ᱱᱩᱠᱩ ᱜᱚᱢᱠᱮ ᱠᱚ, ᱪᱮᱫ ᱠᱚ ᱚᱵᱷᱤᱡᱳᱜᱽ ᱨᱟᱠᱟᱵ ᱠᱟᱱ ᱛᱟᱦᱮᱸᱫ, ᱟᱨ ᱢᱟᱱᱚᱛᱤᱭᱟᱹ ᱠᱚ ᱢᱮᱱᱟᱜ ᱠᱚᱣᱟ, ᱢᱟᱱᱚᱛᱤᱭᱟᱹ ᱠᱚ ᱪᱮᱛᱟᱱ ᱨᱮᱜᱮ ᱱᱚᱝᱠᱟᱱᱟᱜ ᱚᱵᱷᱤᱡᱳᱜᱽ ᱫᱚ ᱨᱟᱠᱟᱵ ᱠᱟᱱ ᱛᱟᱦᱮᱸᱫ᱾ ᱟᱨ ᱱᱚᱰᱮ ᱜᱳᱨᱟᱪᱟᱸᱫᱽ ᱦᱮᱢᱵᱨᱚᱢ ᱜᱚᱢᱠᱮ ᱢᱮᱱᱟᱭᱟ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱪᱮᱫ ᱦᱚᱛᱮᱡ ᱛᱮ ᱱᱚᱰᱮ ᱯᱮ ᱵᱚᱱᱫᱚ ᱞᱮᱫᱟ? ᱱᱚᱰᱮ ᱵᱚᱱᱫᱚ ᱦᱩᱭ ᱞᱮᱱᱟ, ᱟᱵᱚᱨᱮᱱ ᱠᱩᱲᱤ ᱜᱤᱫᱽᱨᱟᱹ ᱠᱚ ᱱᱚᱣᱟ ᱠᱟᱹᱨᱠᱷᱟᱱᱟ ᱨᱮᱠᱚ ᱠᱟᱹᱢᱤᱭᱮᱫ ᱠᱟᱱ ᱛᱟᱦᱮᱱᱟ᱾ ᱟᱫᱚ ᱠᱟᱹᱨᱠᱷᱟᱱᱟ ᱨᱮ ᱠᱟᱹᱢᱤ ᱠᱚᱨᱛᱮ ᱜᱮᱞᱮ ᱠᱟᱹᱨᱠᱷᱟᱱᱟ ᱨᱮᱱ ᱡᱟᱦᱟᱸ ᱠᱟᱨᱡᱚᱨᱤᱭᱟᱹ ᱢᱮᱱᱟᱜ ᱟᱠᱟᱫ ᱠᱚᱣᱟ, ᱦᱮᱸ, ᱡᱮ ᱱᱩᱠᱩ ᱡᱟᱦᱟᱸᱭ ᱠᱚ ᱢᱮᱛᱟ ᱠᱚ ᱠᱟᱱᱟ GM ᱠᱚ, ᱢᱮᱱᱮᱡᱽᱢᱮᱱᱴ ᱨᱮ ᱡᱟᱦᱟᱸᱭ ᱫᱟᱭᱤᱛᱛᱚ ᱢᱩᱞ ᱢᱩᱞ ᱦᱮᱱᱟᱜ ᱟᱠᱟᱫ ᱠᱚᱣᱟ, ᱱᱩᱠᱩ ᱠᱚ ᱥᱚᱛᱮᱡ ᱛᱮ ᱵᱟᱝᱢᱟ ᱟᱵᱚᱨᱮᱱ ᱠᱟᱹᱨᱠᱷᱟᱱᱟ ᱨᱮ ᱠᱟᱹᱢᱤ ᱞᱟᱹᱜᱤᱫ ᱠᱚ ᱦᱤᱡᱩᱜ ᱠᱟᱱᱟ, ᱚᱱᱟ ᱵᱟᱫ ᱠᱟᱛᱮ ᱠᱚ ᱞᱟᱹᱭᱫᱟ ᱩᱱᱠᱩᱣᱟᱜ ᱥᱚᱛᱮᱡ ᱢᱟᱱᱮ ᱥᱟᱹᱜᱟᱹᱭ ᱥᱚᱢᱯᱚᱨᱠᱚ ᱟᱹᱰᱤ ᱱᱟᱯᱟᱭ ᱢᱟᱪᱷᱟ ᱡᱟᱛᱮ ᱠᱚ ᱵᱮᱱᱟᱣ ᱫᱟᱲᱮᱭᱟᱜ ᱢᱟ ᱱᱤᱡᱮᱨ ᱮᱨᱟ ᱞᱮᱠᱟ, ᱱᱚᱜᱼᱚ ᱱᱚᱝᱠᱟᱱ ᱢᱤᱫᱴᱟᱝ ᱯᱨᱚᱥᱤᱰᱤᱭᱟᱨ ᱛᱮᱭᱟᱨ ᱞᱮ᱾ ᱟᱫᱚ ᱡᱟᱠ, ᱱᱩᱠᱩ ᱤᱧ ᱯᱟᱹᱛᱭᱟᱹᱜᱼᱟ ᱡᱮ ᱱᱩᱠᱩ ᱠᱚ ᱠᱩᱲᱤ ᱜᱤᱫᱽᱨᱟᱹ ᱱᱤᱛ ᱦᱚᱸ ᱥᱚᱛᱚᱛᱟ ᱠᱚ ᱛᱟᱦᱮᱸ ᱠᱟᱱ ᱠᱷᱟᱹᱛᱤᱨ ᱜᱮ ᱱᱚᱝᱠᱟᱱᱟᱜ ᱪᱟᱞ ᱪᱚᱞᱚᱱ ᱠᱷᱚᱡ ᱥᱟᱦᱟ ᱠᱟᱛᱮ ᱫᱤᱥᱚᱢ ᱦᱚᱲ ᱴᱷᱮᱡ ᱠᱚ ᱥᱚᱫᱚᱨ ᱫᱟᱲᱮᱭᱟᱜ ᱛᱟᱦᱮᱸᱜᱼᱟ᱾ ᱢᱟᱱᱮ ᱢᱟᱱᱚᱥᱤᱠᱚᱛᱟ ᱱᱩᱱᱟᱹᱜ ᱢᱚᱡᱽ ᱛᱟᱠᱚ ᱡᱮ ᱱᱚᱝᱠᱟᱱᱟᱜ ᱥᱚᱢᱟᱡᱽ ᱨᱮᱫᱚ ᱟᱞᱮ ᱠᱚᱠᱷᱚᱱᱳ ᱦᱚᱸ ᱱᱚᱝᱠᱟ ᱫᱚ ᱵᱟᱝᱞᱮ ᱢᱟᱱᱟᱣ ᱦᱟᱛᱟᱣ ᱫᱟᱲᱮᱭᱟᱜᱼᱟ ᱱᱚᱣᱟ ᱞᱟᱹᱜᱤᱫ᱾ ᱟᱫᱚ ᱱᱩᱠᱩ ᱡᱚᱠᱷᱚᱱ ᱯᱨᱚᱥᱟᱥᱚᱱ ᱴᱷᱮᱡ ᱪᱟᱞᱟᱣ ᱠᱟᱛᱮ ᱟᱵᱚ ᱵᱚᱱ ᱧᱮᱞ ᱞᱮᱜᱼᱟ 30 ᱛᱟᱹᱨᱤᱠᱷ ᱢᱤᱰᱤᱭᱟ ᱨᱮ ᱡᱚᱛᱚ ᱦᱚᱲ ᱠᱚᱜᱮ, ᱡᱚᱛᱚ ᱦᱚᱲ ᱪᱟᱞᱟᱣ ᱠᱟᱛᱮ ᱵᱚᱱ ᱧᱮᱞ ᱞᱮᱜᱼᱟ, ᱠᱷᱚᱵᱚᱨ ᱵᱚᱱ ᱟᱸᱡᱚᱢ ᱟᱠᱟᱜᱼᱟ᱾ ᱚᱱᱮ ᱯᱚᱨ ᱦᱚᱸ ᱱᱩᱠᱩ ᱪᱮᱛᱟᱱ ᱨᱮ ᱟᱹᱰᱤ ᱢᱟᱨᱟᱝ ᱚᱛᱛᱟᱪᱟᱨ ᱞᱮᱠᱟ ᱪᱟᱞᱟᱜ ᱠᱟᱱ ᱛᱟᱦᱮᱸᱜᱼᱟ ᱠᱟᱹᱢᱤ ᱠᱷᱚᱱ᱾ ᱵᱚᱧᱪᱤᱛᱚᱭᱮᱫ ᱠᱚᱣᱟ ᱠᱚ ᱠᱟᱹᱢᱤ ᱠᱷᱚᱱᱟᱜ, ᱱᱚᱣᱟ ᱠᱚ ᱡᱟᱛᱮ ᱟᱞᱚ ᱠᱚ ᱵᱚᱧᱪᱤᱛᱚ ᱞᱟᱹᱜᱤᱫ ᱠᱷᱟᱹᱛᱤᱨ ᱜᱮ ᱱᱩᱠᱩ ᱠᱩᱲᱤ ᱜᱤᱫᱟᱹᱨ ᱛᱚᱠᱷᱚᱱ ᱫᱤᱥᱚᱢ ᱟᱹᱫᱤᱵᱟᱹᱥᱤ ᱜᱟᱶᱛᱟ ᱴᱷᱮᱱ ᱠᱚ ᱫᱟᱨᱫᱚᱥ ᱞᱮᱫᱟ ᱡᱮ ᱟᱞᱮᱭᱟᱜ ᱱᱚᱜᱼᱚ ᱱᱚᱝᱠᱟᱱ ᱯᱚᱨᱤᱥᱛᱷᱤᱛᱤ ᱱᱚᱣᱟ ᱠᱟᱹᱨᱠᱷᱟᱱᱟ ᱨᱮ ᱦᱩᱭᱩᱜ ᱠᱟᱱᱟ, ᱱᱚᱰᱮ ᱜᱮᱞᱮ ᱪᱟᱥ ᱟᱵᱟᱫᱮᱫ ᱠᱟᱱ ᱛᱟᱦᱮᱸᱫ, ᱡᱚᱢ ᱟᱞᱮ ᱠᱟᱱ ᱛᱟᱦᱮᱸᱫ ᱞᱮ, ᱟᱨ ᱱᱚᱣᱟ ᱠᱚ ᱨᱮᱜᱮ ᱠᱟᱹᱨᱠᱷᱟᱱᱟ ᱦᱩᱭ ᱠᱟᱛᱮ ᱟᱵᱟᱨ ᱠᱟᱹᱨᱠᱷᱟᱱᱟ ᱨᱮ ᱠᱟᱹᱢᱤ ᱦᱩᱭ ᱠᱟᱛᱮ ᱨᱮᱦᱚᱸ ᱡᱚᱛᱚᱣᱟᱜ ᱡᱩᱫᱤ ᱮᱢᱚᱜ ᱦᱩᱭᱩᱜᱼᱟ ᱡᱟᱦᱟᱸ ᱛᱤᱱᱟᱹᱜ, ᱛᱟᱦᱚᱞᱮ ᱱᱚᱣᱟ ᱫᱚ ᱴᱷᱤᱠ ᱵᱟᱝ ᱠᱟᱱᱟ᱾ ᱱᱚᱣᱟ ᱞᱟᱹᱜᱤᱫ ᱠᱷᱟᱹᱛᱤᱨ ᱜᱮ ᱛᱮᱦᱮᱧ ᱱᱚᱰᱮ ᱚᱵᱚᱨᱳᱫᱷ ᱦᱩᱭ ᱞᱮᱱᱟ, ᱡᱟᱛᱮ ᱱᱚᱝᱠᱟᱱᱟᱜ ᱜᱷᱚᱴᱚᱱᱟ ᱟᱨ ᱟᱞᱚ ᱦᱩᱭᱩᱜ ᱢᱟ ᱟᱨ ᱵᱟᱵᱚᱱ ᱦᱩᱭ ᱦᱚᱪᱚᱣᱟᱜ ᱢᱟ᱾ ᱟᱪᱪᱷᱟ, ᱠᱟᱹᱢᱤ ᱢᱟᱠᱚ ᱠᱟᱹᱢᱤᱭᱮᱫ ᱛᱟᱦᱮᱸᱫ, ᱠᱟᱹᱢᱤ ᱠᱷᱚᱱ ᱦᱚᱸᱠᱚ ᱩᱰᱩᱝ ᱠᱟᱫ ᱠᱚ ᱛᱟᱦᱮᱸᱫ, ᱩᱱᱫᱤᱱ ᱫᱚ ᱠᱤ ᱱᱚᱝᱠᱟᱱᱟᱜ ᱜᱷᱚᱴᱚᱱᱟ ᱠᱚ ᱵᱟᱝ ᱜᱷᱚᱴᱟᱣ ᱟᱠᱟᱱ ᱛᱮ, ᱥᱮ ᱮᱴᱟᱜ ᱦᱚᱲ ᱪᱮᱛᱟᱱ ᱨᱮ ᱱᱚᱝᱠᱟᱱᱟᱜ ᱜᱷᱚᱴᱚᱱᱟ ᱠᱚ ᱵᱟᱝ ᱜᱷᱚᱴᱟᱜ ᱠᱟᱱᱟ ᱱᱩᱠᱩ ᱠᱚ ᱪᱮᱛᱟᱱ ᱨᱮᱜᱮ? ᱟᱫᱚ ᱱᱚᱝᱠᱟᱱᱟᱜ ᱜᱷᱚᱴᱚᱱᱟ ᱡᱩᱫᱤ ᱵᱟᱝ ᱜᱷᱚᱴᱟᱜ ᱠᱟᱱ ᱨᱮᱦᱚᱸ, ᱡᱟᱦᱟᱸᱭ ᱵᱟᱠᱚ ᱯᱨᱚᱴᱮᱥᱴ ᱫᱟᱲᱮ ᱟᱠᱟᱫᱟ ᱥᱮ ᱯᱨᱚᱴᱮᱥᱴ ᱞᱮᱠᱟᱱ ᱡᱟᱭᱜᱟ ᱵᱟᱝ ᱠᱚ ᱧᱟᱢ ᱠᱟᱜ, ᱚᱱᱠᱟᱱ ᱦᱚᱭᱛᱳ ᱵᱟᱝ ᱠᱚ ᱧᱟᱢ ᱠᱟᱜ ᱠᱚᱣᱟ ᱥᱮ ᱛᱤᱸᱜᱩ ᱛᱟᱦᱮᱱ ᱞᱮᱠᱟ ᱫᱟᱲᱮ ᱵᱟᱝ ᱦᱮᱱᱟᱜ ᱟᱠᱟᱫ ᱛᱟᱠᱚᱣᱟ, ᱛᱚᱵᱮ ᱱᱩᱠᱩ ᱡᱟᱦᱟᱸᱭ ᱠᱚ ᱠᱩᱲᱤ ᱜᱤᱫᱽᱨᱟᱹ ᱱᱤᱛᱚᱜ ᱠᱚ ᱛᱤᱸᱜᱩ ᱠᱮᱴᱮᱡ ᱟᱠᱟᱱ ᱛᱮ ᱛᱮᱦᱮᱧ ᱞᱟᱹᱲᱦᱟᱹᱭ ᱞᱮᱠᱟᱱ ᱢᱤᱫᱴᱟᱝ ᱯᱚᱨᱤᱥᱛᱷᱤᱛᱤ ᱛᱮᱭᱟᱨ ᱟᱠᱟᱱᱟ᱾ ᱱᱚᱜᱼᱚᱭ ᱡᱮ ᱚᱵᱚᱨᱳᱫᱷ ᱠᱮᱫᱟ ᱯᱮ, ᱱᱤᱛ ᱫᱚ ᱚᱵᱚᱨᱳᱫᱷ ᱯᱮ ᱩᱴᱷᱟᱹᱣ ᱮᱫᱟ ᱛᱚ? ᱦᱮᱸ, ᱦᱮᱸ, ᱱᱤᱛ ᱫᱚ ᱚᱵᱚᱨᱳᱫᱷ ᱞᱮ ᱩᱴᱷᱟᱹᱣ ᱮᱫᱟ᱾ ᱟᱨ ᱪᱮᱫ ᱠᱚ ᱟᱥᱥᱟᱥ ᱯᱮ ᱧᱟᱢ ᱠᱮᱫᱟ ᱥᱮ ᱪᱮᱫ ᱠᱚᱯᱮ ᱜᱟᱯᱟᱞᱢᱟᱨᱟᱣ ᱠᱮᱫ ᱛᱮ? ᱜᱟᱯᱟᱞᱢᱟᱨᱟᱣ ᱫᱚ ᱱᱤᱭᱟᱹ ᱠᱚᱜᱮ ᱦᱩᱭᱱᱟ, ᱱᱩᱠᱩ ᱡᱟᱦᱟᱸᱭ ᱪᱷᱚᱴᱤ ᱠᱩᱲᱤ ᱜᱤᱫᱽᱨᱟᱹ ᱠᱚ ᱠᱟᱹᱢᱤ ᱠᱟᱱ ᱛᱟᱦᱮᱸᱱ, ᱱᱚᱰᱮ ᱫᱩᱲᱩᱵ ᱛᱟᱦᱮᱸ ᱠᱟᱱᱟ ᱠᱚ ᱯᱩᱞᱤᱥ ᱰᱤᱯᱟᱨᱴᱢᱮᱱᱴ ᱠᱷᱚᱱ ᱚᱯᱷᱤᱥᱟᱨ ᱠᱚ, ᱟᱨ ᱱᱚᱣᱟ ᱢᱮᱱᱮᱡᱽᱢᱮᱱᱴ ᱨᱮᱱ ᱡᱟᱦᱟᱸᱭ ᱫᱟᱭᱤᱛᱛᱚ ᱠᱟᱱᱟᱭ ᱩᱱᱤ, ᱟᱨ ᱱᱚᱣᱟ ᱥᱚᱝᱜᱚᱴᱷᱚᱱ ᱯᱟᱦᱴᱟ᱾ ᱱᱤᱭᱟᱹ ᱠᱚᱨᱟᱣ ᱦᱩᱭᱱᱟ, ᱱᱩᱠᱩ ᱪᱷᱚ ᱡᱚᱱ ᱠᱩᱲᱤ ᱜᱤᱫᱽᱨᱟᱹ ᱠᱚ ᱡᱚᱭᱮᱱᱟ, ᱡᱚᱭᱮᱱ ᱠᱟᱛᱮ ᱠᱚ ᱠᱟᱹᱢᱤᱭᱟ᱾ ᱱᱤᱭᱟᱹ ᱥᱩᱢᱩᱝ ᱦᱚᱸ ᱵᱟᱝ, ᱱᱩᱠᱩ ᱪᱮᱛᱟᱱ ᱨᱮ ᱡᱮᱱᱚ ᱠᱳᱱᱳ ᱫᱤᱱ ᱱᱚᱝᱠᱟᱱᱟᱜ ᱱᱤᱨᱡᱟᱛᱚᱱ ᱟᱞᱚ ᱦᱩᱭᱩᱜ ᱢᱟ ᱟᱨ ᱵᱟᱝ ᱦᱩᱭᱩᱜᱼᱟ, ᱱᱚᱣᱟ ᱠᱟᱛᱷᱟᱭ ᱞᱟᱹᱭᱮᱫ ᱠᱟᱱᱟ ᱠᱳᱢᱯᱟᱱᱤ᱾ ᱟᱜᱟᱢᱤ ᱫᱤᱱ ᱨᱮ ᱡᱟᱛᱮ ᱱᱩᱠᱩ ᱠᱩᱲᱤ ᱜᱤᱫᱽᱨᱟᱹ ᱠᱚᱣᱟᱜ ᱟᱨᱚ ᱵᱮᱥᱤ ᱵᱟᱹᱲᱛᱤ ᱱᱚᱰᱮ ᱡᱟᱛᱮ ᱠᱟᱹᱢᱤ ᱵᱚᱱ ᱟᱫᱮᱨ ᱫᱟᱲᱮᱭᱟᱠᱚ, ᱱᱚᱣᱟ ᱱᱤᱭᱮ ᱦᱚᱸ ᱟᱞᱳᱪᱚᱱᱟ ᱦᱩᱭ ᱟᱠᱟᱱᱟ᱾ ᱛᱚᱵᱮ ᱱᱚᱝᱠᱟᱱᱟᱜ ᱢᱤᱫᱴᱮᱱ ᱪᱮᱥᱴᱟᱭ ᱟᱹᱜᱩ ᱟᱠᱟᱫ ᱠᱳᱢᱯᱟᱱᱤ, ᱱᱚᱝᱠᱟᱱ ᱵᱟᱨᱛᱟ ᱮᱢ ᱦᱩᱭ ᱠᱟᱱᱟ, ᱡᱩᱫᱤ ᱠᱳᱱᱳ ᱠᱟᱨᱚᱱ ᱵᱚᱥᱚᱛᱚ ᱱᱚᱝᱠᱟ ᱡᱩᱫᱤ ᱦᱩᱭ ᱞᱮᱱᱠᱷᱟᱱ ᱡᱟᱦᱟᱸ ᱛᱤᱥᱚᱜ ᱤᱱ ᱦᱤᱞᱳᱜ ᱦᱚᱸ ᱟᱢᱟᱜ ᱠᱟᱹᱨᱠᱷᱟᱱᱟ ᱠᱤᱱᱛᱩ ᱟᱨ ᱜᱮᱴ ᱫᱚ ᱵᱟᱝ ᱛᱟᱦᱮᱱ ᱛᱟᱢᱟ, ᱞᱮ ᱵᱚᱱᱫᱚ ᱩᱛᱟᱹᱨ ᱛᱟᱢᱟ, ᱱᱚᱝᱠᱟ ᱦᱩᱸᱥᱤᱭᱟᱨᱤ ᱦᱚᱸ ᱮᱢ ᱦᱩᱭ ᱠᱟᱱᱟ᱾ ᱟᱨ ᱱᱩᱠᱩ ᱠᱚ ᱪᱮᱛᱟᱱ ᱨᱮ ᱡᱟᱦᱟᱸᱭ ᱱᱚᱜᱼᱚ ᱱᱚᱝᱠᱟᱱᱟᱜ ᱠᱟᱛᱷᱟ ᱡᱟᱦᱟᱸ ᱠᱚᱨᱟᱣ ᱦᱩᱭ ᱟᱠᱟᱫ ᱥᱮ ᱡᱟᱦᱟᱸᱭ ᱞᱟᱹᱭ ᱞᱮᱫᱟ ᱥᱮ ᱡᱟᱦᱟᱸᱭ ᱠᱩᱲᱤ ᱜᱤᱫᱽᱨᱟᱹ ᱥᱟᱛᱮ ᱠᱷᱟᱨᱟᱯ ᱮ ᱵᱮᱵᱚᱦᱟᱨᱮᱫ ᱠᱟᱱ ᱛᱟᱦᱮᱸᱫ, ᱩᱱᱤ ᱧᱩᱛᱩᱢ ᱛᱮᱦᱚᱸ FIR company ᱠᱚᱨᱟᱣ ᱮᱫᱟ ᱮᱵᱚᱝ ᱥᱚᱝᱜᱚᱴᱷᱚᱱ ᱠᱷᱚᱱ ᱦᱚᱸ ᱠᱚᱨᱟᱣ ᱦᱩᱭᱩᱜᱚᱜ ᱠᱟᱱᱟ᱾ ᱢᱟᱱᱮ ᱩᱱᱤ ᱡᱟᱦᱟᱸᱭ ᱮᱠᱩᱭᱮᱥ ᱠᱟᱱᱟᱭ, ᱡᱟᱦᱟᱸᱭ ᱵᱟᱵᱟ ᱦᱚᱲ ᱟᱨᱠᱤ ᱱᱚᱜᱼᱚ ᱱᱚᱝᱠᱟᱱᱟᱜ ᱵᱤᱦᱮᱵᱤᱭᱟᱨ ᱮ ᱠᱚᱨᱟᱣ ᱮᱫᱟ᱾ ᱦᱮᱸ, ᱦᱮᱸ, ᱩᱱᱤ ᱪᱮᱛᱟᱱ᱾ ᱟᱪᱪᱷᱟ, ᱟᱪᱪᱷᱟ᱾ ᱦᱟᱯᱮᱱ ᱫᱤᱱ ᱨᱮ ᱟᱨ ᱚᱠᱟ ᱞᱮᱠᱟ ᱠᱟᱛᱮ ᱯᱮ ᱱᱚᱰᱮ ᱯᱮ ᱠᱮᱴᱮᱡᱟ, ᱥᱩᱱᱤᱥᱪᱤᱛᱚᱭᱟ, ᱱᱚᱣᱟ ᱟᱯᱮᱭᱟᱜ ᱚᱠᱟ ᱞᱮᱠᱟ ᱱᱚᱡᱚᱨ ᱛᱟᱦᱮᱱᱟ ᱱᱩᱠᱩ ᱪᱮᱛᱟᱱ ᱨᱮ? ᱱᱩᱠᱩ ᱠᱚ ᱪᱮᱛᱟᱱ ᱨᱮ ᱟᱹᱰᱤ ᱢᱚᱡᱽ ᱛᱮᱞᱮ ᱱᱚᱡᱚᱨ ᱠᱟᱜᱼᱟ, ᱠᱟᱨᱚᱱ ᱱᱚᱰᱮ ᱵᱤᱵᱷᱤᱱᱱᱚ ᱠᱟᱹᱨᱠᱷᱟᱱᱟ ᱪᱟᱞᱟᱜᱚᱜ ᱠᱟᱱᱟ, ᱡᱮᱦᱮᱛᱩ ᱥᱤᱞᱯᱚ ᱛᱟᱞᱩᱠ ᱠᱟᱱᱟ ᱢᱤᱫᱴᱟᱝ ᱢᱩᱠᱠᱷᱚᱢᱚᱱᱛᱨᱤᱭᱟᱜ ᱢᱟᱨᱟᱝ ᱛᱮ ᱢᱤᱫᱴᱟᱝ ᱥᱚᱯᱱᱚ ᱨᱮᱱᱟᱜ ᱥᱤᱞᱯᱚ ᱛᱟᱞᱩᱠ᱾ ᱨᱟᱡᱽᱟᱹᱨᱤ ᱠᱚᱢᱟ ᱛᱚ ᱵᱟᱝ ᱠᱚ ᱧᱮᱞᱮᱫ ᱠᱟᱱᱟ, ᱟᱵᱚ ᱥᱟᱱᱛᱟᱲ ᱠᱚ ᱱᱚᱰᱮ ᱟᱭᱢᱟ ᱠᱚ ᱠᱟᱹᱢᱤᱭᱟ, ᱡᱚᱛᱚ ᱥᱟᱱᱛᱟᱲ ᱜᱮᱠᱚ ᱞᱟᱹᱭᱟ, "ᱫᱟᱫᱟ, ᱠᱟᱹᱢᱤ ᱢᱟᱞᱮ ᱠᱟᱹᱢᱤᱭᱮᱫ ᱠᱟᱱ, ᱢᱟᱴᱷ ᱠᱟᱹᱢᱤ ᱟᱨ ᱠᱟᱹᱨᱠᱷᱟᱱᱟ ᱠᱟᱹᱢᱤ ᱥᱚᱢᱟᱱ ᱜᱮᱞᱮ ᱢᱚᱱᱮᱭᱮᱫᱟ᱾" ᱱᱚᱣᱟ ᱠᱚ ᱠᱟᱛᱷᱟ ᱡᱚᱠᱷᱚᱱ ᱛᱤᱦᱤᱧ ᱫᱤᱨᱜᱷᱚ ᱠᱚ ᱯᱨᱚᱠᱟᱥᱮᱫ ᱠᱟᱱᱟ, ᱟᱞᱮ ᱱᱩᱠᱩ ᱥᱟᱶᱛᱮ ᱜᱟᱞᱢᱟᱨᱟᱣ ᱦᱩᱭ ᱠᱟᱱᱟ, ᱱᱩᱠᱩ ᱠᱩᱲᱤ ᱜᱤᱫᱽᱨᱟᱹ ᱡᱟᱛᱮ PF ᱮᱵᱚᱝ ESI ᱠᱚᱦᱚᱸ ᱡᱟᱛᱮ ᱴᱷᱤᱠ ᱴᱷᱟᱠ ᱧᱟᱢ ᱢᱟ, ᱱᱚᱣᱟ ᱞᱟᱹᱜᱤᱫ ᱛᱮ ᱱᱩᱭ ᱠᱳᱢᱯᱟᱱᱤ ᱥᱟᱶᱛᱮ ᱨᱚᱯᱚᱲ ᱦᱩᱭ ᱠᱟᱱᱟ᱾ ᱟᱡ ᱮ ᱢᱮᱱ ᱠᱟᱫᱟ, ᱤᱧ ᱡᱮᱦᱮᱛᱩ ᱯᱮᱯᱟᱨ ᱣᱟᱨᱠ ᱨᱮᱭᱟᱜ ᱠᱤᱪᱷᱩ ᱠᱟᱹᱢᱤ ᱠᱟᱱᱟ, ᱢᱤᱫ ᱪᱟᱸᱫᱚ ᱥᱚᱢᱚᱭ ᱤᱢᱟᱹᱧ ᱢᱮ, ᱤᱧ ᱱᱚᱣᱟ ᱠᱚ ᱡᱤᱱᱤᱥ ᱠᱚᱨᱟᱣ ᱛᱮ ᱤᱧ ᱵᱟᱫᱽᱫᱷᱚᱧ ᱛᱟᱦᱮᱱᱟ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ᱾ ᱧᱩᱛᱩᱢ ᱟᱨ ᱩᱯᱨᱩᱢ ᱫᱚ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱜᱳᱨᱟᱪᱟᱸᱫᱽ ᱦᱮᱢᱵᱨᱚᱢ᱾ ᱟᱹᱞᱤᱧ ᱫᱤᱥᱚᱢ ᱟᱹᱫᱤᱵᱟᱹᱥᱤ ᱜᱟᱶᱛᱟ ᱨᱮᱱ ᱠᱟᱠᱥᱟ ᱵᱞᱚᱠ ᱨᱮᱱ ᱯᱨᱮᱥᱤᱰᱮᱱᱴ ᱠᱟᱱᱟᱞᱤᱧ᱾ ᱱᱚᱣᱟ ᱦᱚᱛᱮᱡ ᱛᱮ ᱱᱚᱣᱟ ᱥᱚᱝᱜᱚᱴᱷᱚᱱ ᱨᱮᱱ ᱱᱤᱭᱟᱹ ᱜᱮ᱾ ᱴᱷᱤᱠ᱾ ᱢᱟᱱᱚᱛᱤ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱱᱚᱰᱮ ᱟᱯᱮ ᱯᱮ ᱠᱟᱹᱢᱤᱭᱮᱫ ᱛᱟᱦᱮᱸᱫ, ᱟᱯᱮ ᱪᱮᱛᱟᱱ ᱨᱮ ᱢᱤᱫᱴᱮᱱ ᱵᱟᱹᱲᱤᱡ ᱱᱚᱡᱚᱨ ᱛᱮᱠᱚ ᱧᱮᱞᱮᱫ ᱯᱮᱭᱟ, ᱚᱱᱟ ᱥᱟᱶ ᱥᱟᱶᱛᱮ ᱢᱤᱫᱴᱮᱱ ᱵᱟᱹᱲᱤᱡ ᱯᱨᱚᱥᱛᱟᱵ ᱠᱚ ᱮᱢᱟ ᱯᱮ ᱠᱟᱱᱟ᱾ ᱱᱚᱣᱟ ᱠᱚ ᱚᱠᱟ ᱞᱮᱠᱟ ᱟᱯᱮ ᱨᱮᱯᱮ ᱡᱟᱸᱜᱮ ᱫᱟᱨᱟᱢ ᱠᱮᱫᱟ, ᱥᱮ ᱪᱮᱫ ᱠᱚᱠᱚ ᱢᱮᱛᱟ ᱯᱮ ᱠᱟᱱ ᱛᱟᱦᱮᱸᱫ? ᱦᱮᱸ, ᱟᱞᱮ ᱠᱚ ᱢᱮᱛᱟ ᱞᱮ ᱠᱟᱱᱟ ᱡᱮ ᱯᱷᱳᱱ ᱱᱟᱢᱵᱟᱨ ᱫᱮᱱ, ᱛᱟᱨᱯᱚᱨᱮ ᱢᱮᱱ ᱦᱩᱭᱩᱜ ᱠᱟᱱᱟ ᱡᱮ ᱟᱞᱮᱭᱟᱜ ᱨᱩᱢ ᱛᱮ ᱦᱤᱡᱩᱜ ᱦᱩᱭᱩᱜᱼᱟ᱾ ᱟᱪᱪᱷᱟ᱾ ᱦᱮᱸ, ᱟᱞᱮ ᱥᱟᱶᱛᱮ ᱫᱟᱬᱟᱱ ᱪᱟᱞᱟᱜ ᱦᱩᱭᱩᱜᱼᱟ᱾ ᱟᱨ ᱢᱟᱱᱮ ᱥᱚᱯᱤᱝ ᱡᱟᱦᱟᱸ ᱜᱮᱢ ᱢᱮᱱᱟ ᱚᱱᱟᱜᱤᱧ ᱠᱤᱨᱤᱧ ᱟᱢᱟ᱾ ᱡᱟᱦᱟᱸ ᱛᱤᱱᱟᱹᱜ ᱯᱚᱭᱥᱟᱢ ᱦᱟᱛᱟᱣᱟ ᱚᱱᱟᱜᱤᱧ ᱮᱢᱟᱢᱟ, ᱚᱱᱠᱟ᱾ ᱟᱪᱪᱷᱟ, ᱟᱪᱪᱷᱟ᱾ ᱚᱱᱠᱟᱱ ᱵᱟᱹᱲᱤᱡ ᱠᱟᱛᱷᱟ, ᱚᱱᱠᱟ ᱯᱨᱚᱥᱛᱟᱵ ᱮᱢ ᱦᱩᱭᱱᱟ᱾ ᱛᱚ ᱚᱱᱟᱨᱮ ᱟᱞᱮ ᱫᱚ ᱵᱟᱞᱮ ᱥᱟᱢᱤᱞ ᱞᱮᱱᱟ᱾ ᱚᱱᱟ ᱨᱮᱫᱚ ᱢᱮᱱ ᱦᱩᱭᱱᱟ ᱡᱮ ᱟᱞᱮ ᱫᱚ ᱱᱚᱝᱠᱟ ᱫᱚ ᱵᱟᱞᱮ ᱠᱚᱨᱟᱣᱟ, ᱟᱞᱮ ᱫᱚ ᱠᱟᱹᱢᱤ ᱞᱮ ᱦᱮᱡ ᱟᱠᱟᱱᱟ, ᱠᱟᱹᱢᱤ ᱠᱟᱛᱮ ᱞᱮ ᱡᱚᱢᱟ᱾ ᱦᱮᱸ, ᱛᱚ ᱚᱱᱟ ᱠᱟᱛᱷᱟ ᱵᱟᱞᱮ ᱟᱸᱡᱚᱢ ᱠᱷᱟᱹᱛᱤᱨ ᱫᱚᱥᱟᱨ ᱦᱤᱞᱳᱜ, ᱢᱟᱱᱮ ᱫᱚᱥᱟᱨ ᱫᱤᱱ ᱠᱚ ᱢᱮᱛᱟᱞᱮ ᱠᱟᱱᱟ, ᱜᱟᱯᱟ ᱠᱷᱚᱱ ᱫᱚ ᱢᱟᱱᱮ ᱠᱟᱹᱢᱤ ᱫᱚ ᱟᱞᱚᱯᱮ ᱦᱤᱡᱩᱜᱼᱟ᱾ ᱦᱮᱸ, ᱟᱫᱚ ᱟᱞᱮ ᱢᱮᱱᱫᱟ ᱪᱮᱫᱟᱜ? ᱢᱮᱱᱫᱟ ᱵᱟᱝ, ᱟᱞᱚᱯᱮ ᱦᱤᱡᱩᱜᱼᱟ, ᱟᱞᱮ ᱫᱚ ᱠᱟᱹᱢᱤ ᱫᱚ ᱵᱟᱝ ᱞᱟᱜᱟᱣ ᱞᱮᱭᱟ, ᱚᱱᱠᱟ ᱠᱚ ᱢᱮᱱ ᱦᱚᱪᱚᱭᱮᱫᱟ᱾ ᱛᱚ ᱟᱞᱮ ᱞᱮ ᱢᱮᱱᱫᱟ, ᱚ, ᱟᱞᱮ ᱵᱟᱹᱲᱤᱡ ᱠᱟᱛᱷᱟ ᱵᱟᱞᱮ ᱟᱸᱡᱚᱢ ᱠᱟᱜᱼᱟ, ᱚᱱᱟᱛᱮ ᱠᱟᱹᱢᱤ ᱵᱟᱯᱮ ᱦᱟᱛᱟᱣ ᱞᱮᱭᱟ? ᱢᱮᱱᱫᱟ ᱵᱟᱝ, ᱡᱚᱠᱷᱚᱱ ᱞᱟᱜᱟᱜᱼᱟ ᱛᱚᱠᱷᱚᱱ ᱞᱟᱹᱭ ᱯᱮ, ᱮᱠᱷᱚᱱ ᱫᱚ ᱱᱤᱭᱟᱹ ᱢᱩᱦᱩᱨᱛᱚ ᱫᱚ ᱵᱟᱝ ᱞᱟᱜᱟᱜᱼᱟ, ᱚᱱᱠᱟ ᱠᱟᱛᱮ ᱠᱚ ᱩᱰᱩᱠ ᱠᱮᱫ ᱞᱮᱭᱟ᱾ ᱠᱳᱢᱯᱟᱱᱤ ᱨᱮ ᱩᱱᱤ ᱫᱚ ᱚᱠᱚᱭᱮ ᱛᱟᱦᱮᱸ ᱠᱟᱱ ᱛᱮ ᱚᱱᱠᱟᱱ ᱠᱟᱛᱷᱟ ᱫᱚᱭ ᱢᱮᱱ ᱠᱮᱫ? ᱠᱳᱢᱯᱟᱱᱤ ᱨᱮᱱ ᱫᱚ ᱩᱱᱤ ᱫᱚ ᱪᱤᱞᱤ ᱢᱮᱠᱟᱱᱤᱠᱮᱞ ᱤᱧᱡᱤᱱᱤᱭᱟᱨ ᱠᱟᱱᱟᱭ, ᱵᱮᱥ ᱡᱟᱦᱟᱸᱭ ᱠᱟᱱ ᱜᱮᱭᱟᱭ, ᱟᱞᱮ ᱫᱚ ᱩᱱᱟᱹᱜ ᱫᱚ ᱵᱟᱞᱮ ᱵᱟᱲᱟᱭᱟ ᱛᱚ, ᱠᱤᱱᱛᱩ ᱠᱳᱢᱯᱟᱱᱤ ᱨᱮᱱ ᱡᱟᱦᱟᱸᱭ ᱢᱤᱫ ᱦᱚᱲ ᱠᱟᱱ ᱜᱮᱭᱟᱭ᱾ ᱟᱪᱪᱷᱟ, ᱱᱚᱰᱮ ᱞᱟᱹᱭ ᱛᱟᱵᱚᱱ ᱯᱮ, ᱪᱮᱫ ᱠᱚ ᱠᱟᱹᱢᱤ, ᱱᱚᱰᱮ ᱪᱮᱫ ᱠᱚ ᱠᱟᱹᱢᱤ ᱦᱩᱭᱩᱜᱼᱟ, ᱪᱮᱫ ᱠᱚᱯᱮ ᱠᱟᱹᱢᱤᱭᱟ ᱟᱯᱮ? ᱟᱞᱮ ᱫᱚ ᱚᱱᱮ ᱯᱞᱟᱭᱵᱳᱨᱰ ᱵᱮᱱᱟᱜ ᱠᱟᱱᱟ, ᱚᱱᱟ ᱠᱚᱜᱮᱞᱮ ᱠᱟᱹᱢᱤᱭᱟ᱾ ᱯᱞᱟᱭᱵᱳᱨᱰ ᱠᱚᱯᱮ ᱥᱟᱦᱟ ᱥᱟᱦᱤᱭᱟ, ᱦᱟᱱᱛᱮ ᱱᱟᱛᱮ, ᱚᱱᱟ ᱡᱟᱦᱟᱸ ᱠᱚ ᱵᱷᱤᱛᱤᱨ ᱨᱮᱱᱟᱜ ᱠᱟᱹᱢᱤ ᱠᱚ ᱦᱩᱭᱩᱜᱼᱟ, ᱚᱱᱟ ᱠᱚ᱾ ᱠᱟᱹᱢᱤ ᱠᱚ, ᱦᱮᱸ᱾ ᱟᱪᱪᱷᱟ, ᱟᱪᱪᱷᱟ᱾ ᱥᱟᱡᱟᱣ ᱦᱚᱸ ᱦᱩᱭᱩᱜᱼᱟ, ᱯᱞᱟᱭᱵᱳᱨᱰ ᱠᱚ ᱥᱟᱡᱟᱣ ᱟᱯᱮ ᱠᱤ ᱥᱚᱸᱜᱮ ᱥᱚᱸᱜᱮ ᱛᱮ ᱚᱱᱟ ᱠᱚ ᱵᱟᱝ ᱯᱮ ᱯᱨᱚᱴᱮᱥᱴ ᱠᱟᱫᱟ ᱥᱮ ᱵᱟᱝ ᱯᱮ ᱯᱨᱚᱛᱤᱵᱟᱫ ᱠᱟᱫᱟ ᱡᱮ ᱱᱚᱝᱠᱟ ᱪᱮᱫᱟᱜ ᱮᱢ ᱢᱮᱱ ᱮᱫᱟ? ᱟᱢ ᱪᱮᱫᱟᱜ, ᱟᱞᱮ ᱠᱟᱹᱢᱤᱭ ᱫᱟᱞᱮ, ᱚᱱᱟ ᱵᱟᱵᱚᱫ ᱛᱮ ᱟᱞᱮ ᱯᱚᱭᱥᱟ ᱞᱮ ᱧᱟᱢ ᱮᱫᱟ, ᱟᱢ ᱱᱚᱜᱼᱚ ᱱᱚᱝᱠᱟᱱᱟᱜ ᱠᱟᱛᱷᱟ ᱟᱞᱮ ᱢᱮᱛᱟ ᱞᱮ ᱠᱟᱱᱟ, ᱱᱚᱣᱟ ᱨᱮ ᱟᱞᱮ ᱠᱤᱱᱛᱩ ᱨᱟᱹᱡᱤ ᱵᱟᱹᱱᱩᱜ ᱞᱮᱭᱟ, ᱱᱚᱝᱠᱟ ᱵᱟᱝ ᱯᱮ ᱯᱨᱚᱛᱤᱵᱟᱫ ᱠᱟᱫᱟ? ᱦᱮᱸ, ᱯᱨᱚᱛᱤᱵᱟᱫ ᱜᱮ᱾ ᱤᱱᱟᱹ ᱫᱚᱥᱟᱨ ᱫᱤᱱ ᱡᱚᱠᱷᱚᱱ ᱠᱚ ᱢᱟᱱᱟ ᱠᱮᱫ ᱞᱮᱭᱟ ᱡᱮ ᱠᱟᱹᱢᱤ ᱟᱞᱚᱯᱮ ᱦᱤᱡᱩᱜᱼᱟ, ᱫᱤᱭᱮ ᱯᱚᱨᱮ ᱫᱚᱥᱟᱨ ᱦᱤᱞᱳᱜ ᱟᱞᱮ ᱫᱟᱠᱟ ᱥᱟᱡᱟᱣ ᱠᱟᱛᱮ ᱠᱟᱹᱢᱤ ᱞᱮ ᱦᱮᱡ ᱞᱮᱱᱟ᱾ ᱛᱚ ᱟᱞᱮ ᱞᱮ ᱠᱩᱞᱤ ᱠᱮᱫ ᱠᱚᱣᱟ ᱡᱮ ᱜᱮᱴ ᱠᱚ ᱵᱟᱠᱚ ᱵᱚᱞᱚ ᱦᱚᱪᱚ ᱞᱮ ᱠᱟᱱ ᱛᱟᱦᱮᱱᱟ᱾ ᱛᱚ ᱥᱤᱠᱩᱨᱤᱴᱤ ᱞᱮ ᱢᱮᱛᱟ ᱫᱮᱭᱟ ᱡᱮ ᱡᱟᱦᱟᱸᱭ ᱠᱟᱱᱟᱭ ᱱᱚᱰᱮᱱᱤᱡ, ᱡᱟᱦᱟᱸᱭ ᱤᱱᱪᱟᱨᱡᱽ ᱠᱟᱱᱟᱭ, ᱩᱱᱤ ᱦᱚᱦᱚᱣᱟᱭ ᱢᱮ᱾ ᱛᱚ ᱦᱚᱦᱚ ᱟᱫᱮᱭᱟᱭ, ᱫᱤᱭᱮ ᱢᱮᱱᱫᱟ ᱡᱮ ᱠᱟᱹᱢᱤ ᱠᱚ ᱵᱚᱞᱚᱜ ᱠᱚ ᱢᱮᱱᱫᱟ ᱱᱩᱠᱩ, ᱤᱭᱟᱹᱭ ᱢᱮᱱᱫᱟ ᱥᱤᱠᱩᱨᱤᱴᱤ᱾ ᱛᱚ ᱩᱱᱤ ᱢᱮᱱᱫᱟ ᱵᱟᱝ, ᱛᱮᱦᱮᱧ ᱫᱚ ᱠᱟᱹᱢᱤ ᱵᱟᱝ ᱦᱩᱭᱩᱜ ᱛᱟᱭᱟ᱾ ᱟᱫᱚ ᱪᱮᱫᱟᱜ ᱥᱮᱨ ᱟᱞᱮ ᱫᱚ, ᱟᱫᱚ ᱛᱚᱠᱷᱚᱱ ᱢᱮᱱ ᱦᱩᱭᱱᱟ ᱡᱮ ᱚ ᱥᱮᱫᱤᱱ ᱵᱟᱹᱲᱤᱡ ᱠᱟᱛᱷᱟᱭ ᱢᱮᱱ ᱠᱟᱫᱟ, ᱚᱱᱟ ᱠᱷᱟᱹᱛᱤᱨ ᱵᱟᱞᱮ ᱟᱸᱡᱚᱢ ᱠᱟᱛᱮ ᱱᱩᱭ ᱡᱮ ᱱᱤᱭᱟᱹ ᱯᱩᱨᱟᱹ ᱥᱟᱯᱷᱟ ᱠᱟᱛᱷᱟ ᱞᱮ ᱞᱟᱹᱭ ᱠᱮᱫᱟ, ᱪᱮᱫ ᱢᱮᱱ ᱠᱟᱫ ᱞᱮᱭᱟ ᱩᱱᱤ᱾ ᱟᱪᱪᱷᱟ, ᱢᱚᱪᱟ ᱨᱮ ᱩᱱᱤ ᱯᱮ ᱯᱨᱚᱛᱤᱵᱟᱫ ᱟᱫᱮ ᱛᱟᱦᱮᱸᱫ ᱥᱮ ᱵᱟᱝ? ᱡᱟᱦᱟᱸᱭ ᱢᱮᱛᱟ ᱯᱮ ᱠᱟᱱ ᱩᱱᱤ ᱯᱮ ᱢᱮᱛᱟᱫᱮ ᱛᱟᱦᱮᱸᱫ ᱥᱮ ᱵᱟᱝ? ᱦᱮᱸ, ᱦᱮᱸ, ᱯᱩᱨᱟᱹ ᱢᱮᱱ ᱦᱩᱭ ᱞᱮᱱᱟ ᱡᱮ ᱟᱞᱮ ᱫᱚ ᱱᱤᱭᱟᱹ ᱠᱚᱫᱚ ᱵᱟᱞᱮ ᱠᱚᱨᱟᱣ ᱫᱟᱲᱮᱭᱟᱜᱼᱟ ᱟᱨ ᱵᱟᱞᱮ ᱠᱚᱨᱟᱣᱟ, ᱟᱞᱮ ᱫᱚ ᱠᱟᱹᱢᱤ ᱠᱟᱛᱮ ᱞᱮ ᱡᱚᱢᱟ᱾ ᱮᱠᱟᱞ, ᱟᱫᱚ ᱚᱱᱟ ᱠᱷᱟᱹᱛᱤᱨ ᱜᱮ ᱟᱞᱮ ᱫᱚ ᱠᱟᱹᱢᱤ ᱫᱚᱭ ᱵᱚᱱᱫᱚ ᱠᱮᱫ ᱞᱮᱭᱟ᱾ ᱟᱪᱪᱷᱟ, ᱱᱚᱜᱼᱚᱭ ᱡᱮ ᱛᱮᱦᱮᱧ ᱯᱮ ᱟᱱᱫᱳᱞᱚᱱ ᱠᱮᱫᱟ, ᱜᱚᱲᱚᱣᱟᱫ ᱯᱮᱭᱟ ᱠᱚ ᱫᱤᱥᱚᱢ ᱟᱹᱫᱤᱵᱟᱹᱥᱤ ᱜᱟᱶᱛᱟ ᱥᱟᱶ ᱥᱟᱶᱛᱮ ᱯᱟᱨᱜᱟᱱᱟ ᱢᱚᱦᱚᱞ ᱥᱮ ᱟᱨᱚ ᱮᱴᱟᱜ ᱮᱴᱟᱜ ᱥᱚᱝᱜᱚᱴᱷᱚᱱ ᱠᱚ ᱢᱮᱱᱟᱜ ᱠᱚᱣᱟ, ᱱᱩᱠᱩ ᱵᱟᱠᱷᱨᱟ ᱛᱮ ᱟᱢ ᱪᱮᱫ ᱮᱢ ᱢᱮᱱᱟ? ᱱᱩᱠᱩ ᱵᱟᱠᱷᱨᱟ ᱛᱮ ᱱᱩᱠᱩ ᱢᱟᱱᱮ ᱪᱮᱫ ᱤᱧ ᱢᱮᱱᱟ, ᱢᱟᱱᱮ ᱢᱚᱡᱽ ᱜᱮᱠᱚ ᱠᱚᱨᱟᱣ ᱠᱮᱫᱟ᱾ ᱢᱟᱱᱮ ᱟᱹᱰᱤ ᱢᱚᱡᱽ, ᱱᱚᱝᱠᱟ ᱜᱮ ᱟᱞᱮ ᱥᱟᱶ ᱨᱮᱠᱚ ᱛᱟᱦᱮᱱ ᱢᱟ᱾ ᱟᱨ ᱟᱞᱮ ᱦᱚᱸ, ᱢᱟᱱᱮ ᱟᱞᱮ ᱦᱚᱸ ᱵᱚᱞᱮ ᱩᱱᱠᱩ ᱤᱭᱟᱹ ᱛᱮᱜᱮ ᱟᱞᱮ ᱦᱚᱸ ᱱᱤᱛᱚᱜ ᱱᱚᱜᱼᱚᱭ ᱜᱟᱯᱟ ᱠᱷᱚᱱ ᱡᱟᱦᱟᱸ ᱡᱚᱭᱮᱱ ᱠᱟᱛᱷᱟ ᱠᱚ ᱞᱟᱹᱭ ᱠᱟᱜᱼᱟ, ᱡᱚᱭᱮᱱ ᱞᱮᱭᱟ ᱠᱚ ᱜᱟᱯᱟ ᱠᱷᱚᱱ, ᱛᱚ ᱩᱱᱠᱩ ᱥᱟᱶ ᱛᱮᱜᱮ ᱱᱤᱭᱟᱹ ᱠᱚᱫᱚ ᱥᱚᱵ ᱦᱩᱭᱩᱜ ᱠᱟᱱᱟ᱾ ᱠᱟᱨᱚᱱ ᱩᱱᱠᱩ ᱯᱨᱚᱥᱟᱥᱚᱱ ᱦᱚᱸᱠᱚ ᱛᱟᱦᱮᱸ ᱠᱟᱱᱟ, ᱠᱳᱢᱯᱟᱱᱤ ᱦᱚᱲ ᱠᱚ ᱛᱟᱦᱮᱸ ᱠᱟᱱᱟ, ᱱᱩᱠᱩ ᱟᱵᱚ ᱤᱭᱟᱹ ᱨᱮᱱ ᱥᱚᱝᱜᱚᱴᱷᱚᱱ ᱨᱮᱱ ᱦᱚᱲ ᱡᱟᱦᱟᱸᱭ, ᱩᱱᱠᱩ ᱠᱚ ᱛᱟᱦᱮᱸ ᱠᱟᱱᱟ, ᱥᱚᱵ ᱦᱚᱲᱟᱜ ᱜᱮ ᱢᱚᱛᱟᱢᱚᱛ ᱛᱮᱜᱮ ᱦᱩᱭ ᱠᱟᱱᱟ᱾ ᱛᱚ ᱱᱩᱠᱩ ᱠᱚ ᱟᱞᱮ ᱯᱟᱥᱮ ᱨᱮ ᱛᱟᱦᱮᱸ ᱠᱟᱛᱮ ᱠᱷᱩᱵ ᱵᱷᱟᱹᱜᱤ ᱜᱮᱞᱮ ᱵᱩᱡᱽ ᱠᱮᱫᱟ᱾ ᱟᱨ ᱢᱟ ᱟᱞᱮ ᱥᱟᱛᱮ ᱱᱚᱜᱼᱚᱭ ᱡᱟᱦᱟᱸ ᱦᱩᱭᱱᱟ, ᱚᱱᱠᱟ ᱡᱮᱱᱚ ᱠᱳᱱᱳ ᱫᱤᱱ ᱵᱟᱝ ᱦᱩᱭᱩᱜ, ᱟᱞᱮ ᱵᱟᱫ ᱫᱤᱭᱮ ᱦᱚᱸ ᱮᱴᱟᱜ ᱠᱩᱲᱤ ᱥᱟᱛᱮ ᱦᱚᱸ ᱡᱮᱱᱚ ᱟᱞᱚ ᱦᱩᱭᱩᱜ, ᱚᱱᱟᱜᱮ ᱟᱞᱮ ᱞᱮ ᱪᱟᱹᱭ ᱠᱟᱱᱟ᱾ ᱮᱠᱟᱞ, ᱮᱠᱟᱞ, ᱟᱹᱰᱤ ᱟᱹᱰᱤ ᱥᱟᱨᱦᱟᱣ ᱟᱨ ᱡᱚᱦᱟᱨ ᱜᱚ ᱢᱟᱱᱚᱛᱤᱭᱟ᱾ ᱡᱚᱦᱟᱨ᱾